ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱨᱮ All Odisha Santali PG Student Association ᱯᱟᱥᱴᱟ ᱥᱮᱱ ᱠᱷᱚᱱ ᱢᱤᱫᱴᱟᱝ ᱫᱟᱹᱵᱤ ᱥᱟᱠᱟᱢ ᱠᱚ ᱪᱟᱞ ᱠᱮᱫᱟ ᱠᱟᱞᱮᱠᱴᱚᱨ ᱚᱯᱷᱤᱥ ᱨᱮ᱾ ᱩᱱᱠᱩᱣᱟᱜ ᱫᱟᱹᱵᱤ ᱠᱚᱫᱚ ᱛᱟᱦᱮᱸ ᱠᱟᱱᱟ ᱡᱮ ᱩᱲᱤᱥᱥᱟ ᱯᱚᱱᱚᱛ ᱨᱮ ᱡᱟᱦᱟᱸ ᱤᱛᱩᱱ ᱟᱥᱲᱟ ᱠᱚᱨᱮ 20 ᱜᱚᱴᱟᱝ ᱠᱷᱚᱱ ᱡᱟᱹᱥᱛᱤ ᱥᱟᱱᱛᱟᱲ ᱯᱟᱹᱴᱷᱩᱣᱟᱹ ᱠᱚ ᱢᱮᱱᱟᱜ ᱠᱚᱣᱟ, ᱚᱱᱟ ᱠᱚᱨᱮ ᱥᱟᱱᱛᱟᱲᱤ ᱢᱟᱪᱮᱫ ᱵᱚᱦᱟᱞ ᱦᱩᱭᱩᱜ ᱢᱟ ᱟᱨ ᱠᱮᱡᱤ ᱠᱷᱚᱱ ᱯᱤᱡᱤ ᱦᱟᱹᱵᱤᱡ ᱛᱮ ᱥᱟᱱᱛᱟᱲᱤ ᱞᱮᱠᱟᱛᱮ ᱥᱮᱪᱮᱫ ᱦᱚᱨᱟ ᱪᱟᱹᱞᱩ ᱦᱩᱭᱩᱜ ᱢᱟ᱾ ᱟᱹᱜᱩᱣᱟᱱ ᱠᱚᱣᱟᱜ ᱠᱟᱛᱷᱟ ᱞᱮᱠᱟᱛᱮ ᱵᱟᱰᱟᱭ ᱟᱠᱟᱱᱟ, ᱟᱠᱚᱣᱟᱜ ᱫᱟᱹᱵᱤ ᱪᱮᱛᱟᱱ ᱨᱮ ᱩᱥᱟᱹᱨᱟ ᱥᱟᱺᱦᱤᱡ ᱠᱟᱹᱢᱤ ᱦᱚᱨᱟ ᱵᱟᱝ ᱮᱛᱚᱦᱚᱵ ᱞᱮᱱᱠᱷᱟᱱ ᱨᱟᱡᱽ ᱵᱷᱚᱵᱚᱱ ᱥᱮᱱ ᱠᱚ ᱢᱚᱦᱰᱟ ᱨᱮᱱᱟᱜ ᱠᱟᱛᱷᱟ ᱦᱚᱸᱠᱚ ᱴᱷᱟᱹᱣᱠᱟᱹ ᱜᱚᱴᱟ ᱟᱠᱟᱫᱟ᱾ ᱥᱟᱱᱟᱢ ᱠᱚ ᱡᱚᱦᱟᱨ ᱜᱮ᱾ ᱱᱤᱛ ᱫᱚᱞᱤᱧ ᱥᱮᱴᱮᱨ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱟᱨᱤᱯᱟᱫᱟ ᱵᱚᱱᱚᱛ᱾ ᱱᱚᱰᱮ ᱟᱵᱚ ᱡᱟᱦᱟᱸ ᱛᱤᱱᱟᱹᱜ ᱱᱟᱜ ᱥᱚᱝᱜᱚᱴᱷᱚᱱ ᱢᱮᱱᱟᱜ ᱠᱚᱣᱟ ᱱᱚᱣᱟ ᱟᱵᱚ ᱵᱟᱨᱤᱯᱟᱫᱟ ᱵᱚᱱᱚᱛ ᱨᱤᱱ ᱥᱟᱱᱟᱢ ᱥᱚᱝᱜᱚᱴᱷᱚᱱ ᱜᱮ ᱛᱮᱦᱮᱧ ᱟᱵᱚ ᱠᱟᱞᱮᱠᱴᱚᱨ ᱚᱯᱷᱤᱥ ᱠᱚ ᱦᱮᱡ ᱟᱠᱟᱱᱟ᱾ ᱟᱨ ᱱᱚᱣᱟ ᱫᱚ ᱱᱟᱜ ᱠᱟᱞᱮᱠᱴᱚᱨ ᱚᱯᱷᱤᱥ ᱠᱟᱱᱟ, ᱦᱚᱸᱜᱼᱚᱭ ᱱᱟᱜ ᱵᱚᱱ ᱧᱮᱞ ᱫᱟᱲᱮᱭᱟᱜ ᱠᱟᱱᱟ᱾ ᱱᱚᱣᱟ ᱫᱚ ᱱᱟᱜ ᱟᱭᱢᱟ ᱟᱭᱢᱟ ᱥᱚᱝᱜᱚᱴᱷᱚᱱ ᱠᱚ ᱦᱮᱡ ᱟᱠᱟᱱᱟ ᱱᱟᱜ, ᱩᱱᱠᱩ ᱵᱚᱱ ᱧᱮᱞ ᱫᱟᱲᱮᱭᱟᱠᱚ ᱠᱟᱱᱟ ᱱᱟᱜ᱾ ᱱᱚᱣᱟ ᱫᱚ ᱱᱟᱜ ᱮᱭᱟᱭ ᱜᱚᱴᱟᱝ ᱥᱚᱝᱜᱚᱴᱷᱚᱱ ᱯᱟᱦᱴᱟ ᱠᱷᱚᱱᱟᱜ ᱛᱮᱦᱮᱧ ᱠᱟᱞᱮᱠᱴᱚᱨ ᱴᱷᱮᱱ ᱫᱟᱹᱵᱤ ᱥᱟᱠᱟᱢ ᱠᱚ ᱮᱢ ᱠᱮᱜᱼᱟ᱾ ᱟᱨ ᱪᱮᱫ ᱞᱮᱠᱟ ᱠᱚ ᱮᱢ ᱠᱮᱜᱼᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱩᱠᱩ ᱡᱟᱦᱟᱸᱭ ᱥᱟᱥᱟᱝ ᱫᱟᱲᱤ ᱠᱚ ᱧᱮᱞᱚᱜ ᱠᱟᱱᱟ, ᱱᱩᱠᱩ ᱫᱚ ᱯᱟᱨᱜᱟᱱᱟ ᱠᱟᱱᱟ ᱠᱚ᱾ ᱟᱭᱢᱟ ᱟᱭᱢᱟ ᱴᱚᱞᱟ ᱯᱟᱦᱴᱟ ᱠᱷᱚᱱ ᱠᱚ ᱦᱮᱡ ᱟᱠᱟᱱᱟ ᱱᱩᱠᱩ ᱯᱟᱨᱜᱟᱱᱟ ᱫᱚ ᱱᱟᱜ᱾ ᱱᱩᱠᱩ ᱫᱚ ᱜᱷᱟᱴ ᱯᱟᱨᱜᱟᱱᱟ ᱠᱚ, ᱯᱤᱲ ᱯᱟᱨᱜᱟᱱᱟ ᱠᱚ, ᱵᱚᱱᱚᱛ ᱯᱟᱨᱜᱟᱱᱟ ᱠᱚ ᱱᱟᱜ ᱢᱮᱱᱟᱜ ᱠᱚᱣᱟ ᱱᱟᱜ ᱱᱚᱣᱟ ᱵᱷᱤᱛᱤᱨ ᱨᱮᱫᱚ᱾ ᱱᱤᱛᱚᱜ ᱫᱚ ᱱᱟᱦᱟᱜ ᱢᱤᱫᱴᱤᱡ ᱠᱚᱲᱟ ᱜᱤᱫᱽᱨᱟᱹ ᱱᱟᱦᱟᱜ ᱵᱚ ᱠᱩᱞᱤ ᱠᱤᱱᱟ ᱱᱟᱦᱟᱜ, ᱟᱨ ᱩᱱᱠᱤᱱ ᱫᱚ ᱚᱠᱟ ᱜᱚᱱᱚᱴᱷᱚᱱ ᱠᱷᱚᱱ ᱦᱮᱡ ᱟᱠᱟᱱᱟ ᱟᱨ ᱪᱮᱫ ᱛᱟᱠᱚ ᱩᱫᱽᱫᱮᱥᱥᱚ ᱱᱟᱦᱟᱜ? ᱫᱟᱹᱵᱤ ᱫᱚ ᱟᱞᱮ ᱜᱟᱶᱛᱟ ᱯᱟᱦᱴᱟ ᱠᱷᱚᱱᱟᱜ ᱱᱚᱣᱟ ᱜᱮ ᱛᱟᱦᱮᱸ ᱠᱟᱱᱟ ᱡᱮ ᱵᱟᱨᱤᱯᱚᱫᱟ ᱰᱟᱭᱮᱴ ᱨᱮ 2013 ᱠᱷᱚᱱᱟᱜ ᱥᱟᱱᱛᱟᱲᱤ ᱛᱮ ᱰᱤᱮᱞᱮᱰ ᱪᱟᱹᱞᱩ ᱟᱠᱟᱱᱟ᱾ ᱱᱤᱛᱚᱜ 2021 ᱦᱩᱭᱮᱱ ᱜᱮᱭᱟ᱾ ᱯᱟᱠᱟᱯᱟᱠᱤ 350 ᱥᱴᱩᱰᱮᱱᱴ ᱟᱞᱮ ᱞᱮ ᱯᱟᱥ ᱟᱣᱩᱴ ᱮᱱᱟ, ᱢᱮᱱᱠᱷᱟᱱ ᱱᱤᱛᱚᱜ ᱫᱷᱟᱹᱵᱤᱡ ᱛᱮ ᱥᱚᱨᱠᱟᱨ ᱡᱮᱱᱟᱨᱮᱞ ᱰᱤᱮᱞᱮᱰ ᱠᱚ ᱡᱟᱦᱟᱸ ᱞᱮᱠᱟ ᱟᱠᱚᱣᱟᱜ ᱮᱯᱚᱭᱮᱱᱴᱢᱮᱱᱴ ᱦᱩᱭᱩᱜ ᱠᱟᱱᱟ, ᱵᱷᱮᱠᱮᱱᱥᱤ ᱚᱰᱚᱠᱚᱜ ᱠᱟᱱᱟ, ᱟᱞᱮ ᱥᱟᱱᱛᱟᱲᱤ ᱰᱤᱮᱞᱮᱰ ᱠᱚᱣᱟᱜ ᱫᱚ ᱚᱱᱠᱟ ᱵᱟᱝ ᱦᱩᱭᱩᱜ ᱠᱟᱱᱟ᱾ ᱟᱫᱚ ᱟᱞᱮ ᱱᱚᱣᱟ ᱜᱮᱞᱮ ᱰᱤᱢᱟᱱᱰᱮᱜᱼᱟ, ᱩᱱᱟᱹᱜ ᱥᱮᱨᱢᱟ ᱦᱩᱭᱮᱱᱟ, ᱟᱞᱮᱭᱟᱜ ᱦᱚᱸ ᱡᱮᱢᱚᱱ ᱰᱤᱢᱟᱱᱰ, ᱢᱟᱱᱮ ᱮᱯᱚᱭᱮᱱᱴᱢᱮᱱᱴ ᱚᱰᱚᱠᱚᱜ ᱢᱟ, ᱟᱨ ᱵᱟᱝᱠᱷᱟᱱ ᱟᱜᱟᱢ ᱫᱤᱱ ᱨᱮ ᱟᱞᱮ ᱡᱟᱦᱟᱸ ᱱᱚᱣᱟ ᱯᱚᱧᱪᱟᱭᱮᱛ ᱱᱤᱨᱵᱟᱪᱚᱱ ᱦᱤᱡᱩᱜ ᱠᱟᱱᱟ, ᱱᱚᱣᱟ ᱟᱞᱮ ᱡᱚᱛᱚ ᱞᱮ ᱵᱚᱨᱡᱚᱱᱟ᱾ ᱱᱚᱣᱟ ᱢᱟᱲᱟᱝ ᱨᱮ ᱰᱤᱢᱟᱱᱰ ᱠᱚᱯᱮ ᱮᱢ ᱞᱮᱜᱼᱟ? ᱱᱚᱣᱟ ᱢᱟᱲᱟᱝ ᱨᱮ ᱟᱞᱮ ᱠᱚᱞᱮᱠᱴᱚᱨ ᱴᱷᱮᱱ ᱠᱷᱚᱱ ᱱᱚᱰᱮ ᱦᱚᱸᱞᱮ ᱮᱢ ᱟᱠᱟᱫᱼᱟ, ᱚᱱᱟ ᱥᱟᱶᱛᱮ ᱪᱤᱯ ᱢᱤᱱᱤᱥᱴᱟᱨ ᱴᱷᱮᱱ ᱦᱚᱸᱞᱮ ᱮᱢ ᱟᱠᱟᱫᱼᱟ, ᱢᱮᱱᱠᱷᱟᱱ ᱚᱱᱟ ᱨᱮᱱᱟᱜ ᱪᱮᱫ ᱦᱚᱸ ᱠᱟᱨᱡᱚᱠᱟᱨᱤ ᱵᱟᱝ ᱦᱩᱭᱩᱜ ᱠᱟᱱᱟ᱾ ᱚᱱᱟᱛᱮ ᱛᱮᱦᱮᱧ ᱟᱹᱰᱤᱜᱟᱱ ᱜᱚᱱᱚᱴᱷᱚᱱ, ᱠᱷᱟᱹᱞᱤ ᱟᱞᱮ ᱥᱩᱢᱩᱝ ᱫᱚ ᱵᱟᱝ, ᱟᱹᱰᱤᱜᱟᱱ, ᱢᱟᱱᱮ 10 ᱜᱚᱴᱟᱝ ᱜᱟᱱ ᱜᱚᱱᱚᱴᱷᱚᱱ ᱢᱮᱥᱟ ᱠᱟᱛᱮ ᱛᱮᱦᱮᱧ ᱡᱚᱛᱚ ᱛᱮ 15 ᱜᱚᱴᱟᱝ ᱜᱟᱱ ᱰᱤᱢᱟᱱᱰ ᱛᱟᱞᱮ ᱛᱟᱦᱮᱸ ᱠᱟᱱᱟ᱾ ᱡᱚᱛᱚ ᱢᱮᱥᱟ ᱠᱟᱛᱮ, ᱡᱚᱛᱚ ᱜᱟᱶᱛᱟ, ᱥᱟᱱᱛᱟᱲ ᱜᱟᱶᱛᱟ ᱢᱮᱥᱟ ᱠᱟᱛᱮ ᱛᱮᱦᱮᱧ ᱟᱞᱮ ᱠᱚᱞᱮᱠᱴᱚᱨ ᱚᱯᱷᱤᱥ ᱨᱮ ᱰᱤᱢᱟᱱᱰ ᱫᱟᱹᱵᱤ ᱥᱟᱠᱟᱢ ᱞᱮ ᱮᱢ ᱟᱠᱟᱫᱼᱟ᱾ ᱱᱚᱰᱮᱱᱟᱜ ᱡᱟᱦᱟᱸ ᱱᱟᱦᱟᱜ ᱧᱮᱞᱚᱜ ᱠᱟᱱᱟ, ᱱᱚᱰᱮ ᱱᱩᱠᱩ ᱰᱤᱢᱟᱱᱰ ᱫᱚ ᱱᱟᱦᱟᱜ 15 ᱜᱚᱴᱟᱝ ᱱᱟᱦᱟᱜ ᱜᱚᱱᱚᱴᱷᱚᱱ ᱯᱟᱦᱴᱟ ᱠᱷᱚᱱ ᱱᱟᱦᱟᱜ ᱠᱚ ᱰᱤᱢᱟᱱᱰ ᱱᱟᱦᱟᱜ ᱠᱚ ᱮᱢ ᱞᱮᱜᱼᱟ ᱚᱞ ᱪᱤᱠᱤ ᱤᱫᱤ ᱠᱟᱛᱮ᱾ ᱟᱨ ᱱᱚᱣᱟ ᱢᱟᱲᱟᱝ ᱨᱮᱦᱚᱸ ᱚᱱᱠᱟ ᱜᱮ ᱰᱤᱢᱟᱱᱰ ᱠᱚ ᱮᱢ ᱞᱮᱜ ᱠᱷᱟᱱ ᱥᱚᱨᱠᱟᱨ ᱫᱚ ᱚᱱᱟ ᱫᱚ ᱵᱟᱭ ᱢᱟᱱᱟᱣ ᱵᱟᱛᱟᱣᱮᱫᱼᱟ᱾ ᱪᱮᱫᱟᱜ, ᱪᱮᱫ ᱠᱷᱟᱹᱛᱤᱨ ᱵᱟᱭ ᱢᱟᱱᱟᱣ ᱵᱟᱛᱟᱣᱮᱫᱼᱟ? ᱱᱚᱣᱟ ᱢᱟ 22 ᱰᱤᱥᱮᱢᱵᱚᱨ 2003 ᱨᱮ ᱚᱞ ᱪᱤᱠᱤ ᱢᱟ 5, ᱢᱟᱱᱮ ᱚᱥᱴᱚᱢ ᱚᱱᱩᱪᱷᱮᱫ ᱨᱮ ᱢᱟᱱᱚᱛ ᱧᱟᱢ ᱟᱠᱟᱫᱼᱟ᱾ ᱚᱱᱠᱟ ᱞᱮᱠᱟᱛᱮ ᱟᱨ ᱢᱤᱫᱴᱤᱡ ᱜᱚᱢᱠᱮ ᱵᱚᱱ ᱠᱩᱞᱤ ᱠᱤᱱᱟ᱾ ᱛᱮᱦᱮᱧ ᱱᱟᱦᱟᱜ ᱱᱚᱣᱟ ᱟᱵᱚ ᱵᱟᱨᱤᱯᱚᱫᱟ ᱨᱮ ᱡᱟᱦᱟᱸ ᱢᱤᱪᱷᱤᱞ ᱫᱚᱦᱚ ᱞᱮᱱᱟ, ᱟᱵᱚᱣᱟᱜ ᱡᱟᱦᱟᱸ ᱛᱤᱱᱟᱹᱜ ᱫᱟᱹᱵᱤ ᱛᱟᱦᱮᱸ ᱠᱟᱱᱟ, ᱚᱱᱟ ᱤᱫᱤ ᱠᱟᱛᱮ᱾ ᱛᱚᱵᱮ ᱫᱟᱹᱵᱤ ᱫᱚ ᱛᱟᱦᱮᱸ ᱠᱟᱱᱟ, ᱱᱚᱣᱟ ᱫᱟᱹᱵᱤ ᱥᱟᱠᱟᱢ ᱮᱢ ᱨᱮ ᱫᱚ ᱢᱟᱹᱡᱷᱤ ᱯᱟᱨᱜᱟᱱᱟ ᱢᱚᱦᱚᱞ ᱥᱟᱶ ᱜᱟᱨᱰᱤᱭᱟᱱᱥ ᱠᱚᱢᱤᱴᱤ ᱟᱨ ᱱᱚᱣᱟ ᱯᱤᱡᱤ ᱥᱴᱩᱰᱮᱱᱴ ᱟᱨ ᱱᱟᱦᱟᱜ ᱟᱵᱚ ᱮᱠᱟᱰᱮᱢᱤ, ᱩᱱᱠᱩ ᱠᱚ ᱥᱟᱹᱢᱤᱞ ᱠᱚ ᱛᱟᱦᱮᱸ ᱠᱟᱱᱟ᱾ ᱫᱟᱹᱵᱤ ᱫᱚ ᱦᱩᱭᱩᱜ ᱠᱟᱱᱟ ᱟᱵᱚᱣᱟᱜ, ᱟᱵᱚ ᱥᱟᱱᱛᱟᱲ ᱚᱞ ᱳᱰᱤᱥᱟ ᱨᱮ ᱡᱮᱠᱷᱟᱥᱤᱛ ᱢᱟᱹᱱᱮ ᱧᱟᱢ ᱢᱟ ᱢᱮᱱᱛᱮ, ᱟᱨ ᱟᱵᱚᱣᱟᱜ ᱴᱨᱟᱰᱤᱥᱚᱱᱟᱞ ᱥᱤᱥᱴᱚᱢ ᱥᱮᱫᱟᱭ ᱠᱷᱚᱱ ᱡᱟᱦᱟᱸ ᱦᱮᱡ ᱟᱹᱜᱩ ᱟᱠᱟᱱᱟ, ᱢᱟᱹᱡᱷᱤ ᱯᱟᱨᱜᱟᱱᱟ ᱥᱤᱥᱴᱚᱢ, ᱚᱱᱟ ᱢᱟᱹᱱᱮ ᱮᱢᱟᱜ ᱢᱟ, ᱟᱨ ᱥᱚᱨᱠᱟᱨ ᱩᱱᱠᱩ ᱢᱟᱹᱡᱷᱤ ᱯᱟᱨᱜᱟᱱᱟ ᱠᱚ ᱵᱷᱚᱛᱛᱟᱭ ᱮᱢᱟ ᱠᱚ ᱢᱟ᱾ ᱟᱨ ᱚᱱᱟ ᱥᱟᱶᱛᱮ ᱟᱵᱚ ᱡᱟᱦᱟᱸ ᱜᱮ ᱱᱟᱜ ᱠᱮᱡᱤ ᱠᱷᱚᱱ ᱯᱤᱡᱤ ᱛᱚᱠ ᱡᱚᱛᱚ ᱠᱞᱟᱥ ᱨᱮ ᱟᱵᱚᱨᱤᱱ ᱥᱟᱱᱛᱟᱲ ᱛᱮ ᱚᱞ ᱞᱟᱹᱜᱤᱫ ᱟᱵᱚ ᱫᱟᱣ ᱵᱚ ᱧᱟᱢᱟ ᱢᱮᱱᱛᱮ ᱥᱚᱨᱠᱟᱨ ᱱᱚᱣᱟᱭ ᱞᱟᱹᱜᱩᱭ ᱢᱟ᱾ ᱞᱮᱠᱟ ᱞᱟᱹᱜᱩ ᱟᱠᱟᱱᱟ, ᱚᱱᱠᱟ ᱜᱮ ᱞᱟᱹᱜᱩᱜ ᱢᱟ ᱢᱮᱱᱛᱮ ᱟᱵᱚ ᱟᱵᱚᱣᱟᱜ ᱨᱚᱲ, ᱟᱵᱚᱣᱟᱜ ᱚᱞ ᱢᱟᱹᱱᱮ ᱧᱟᱢ ᱢᱟ᱾ 8 ᱥᱤᱰᱩᱞ ᱨᱮ ᱢᱮᱥᱟᱭᱮᱱ ᱯᱚᱨᱮ ᱟᱵᱚᱣᱟᱜ ᱱᱚᱣᱟ ᱫᱚ ᱦᱩᱱᱟᱹᱝ ᱥᱚᱨᱠᱟᱨ ᱥᱚᱢᱚᱴᱚ ᱜᱮ ᱤᱭᱟᱹᱭ ᱨᱮᱱᱟᱜ ᱠᱟᱛᱷᱟ᱾ ᱤᱠᱷᱟᱹᱱ ᱱᱤᱛ ᱫᱚ ᱥᱚᱨᱠᱟᱨ ᱱᱤᱛ ᱫᱷᱟᱹᱵᱤᱡ ᱛᱮ ᱱᱚᱣᱟ ᱯᱩᱨᱟᱹ ᱵᱷᱟᱵᱽ ᱨᱮᱫᱚ ᱵᱟᱭ ᱞᱟᱹᱜᱩ ᱟᱠᱟᱫᱼᱟ᱾ ᱡᱟᱦᱟᱸ ᱮᱢᱞᱤ ᱴᱤᱪᱟᱨ ᱠᱚᱭ ᱮᱢ ᱟᱠᱟᱫ ᱠᱚᱣᱟ, ᱮᱴᱟᱜ ᱡᱟᱦᱟᱸ ᱜᱮ ᱱᱟᱦᱟᱜ ᱱᱩᱠᱩ ᱡᱟᱦᱟᱸ ᱜᱮ ᱰᱟᱭᱞᱮᱠᱴ ᱢᱮᱱᱟᱜᱼᱟ, ᱩᱱᱠᱩ ᱞᱮᱠᱟᱜᱮ ᱱᱤᱛ ᱫᱷᱟᱹᱵᱤᱡ ᱟᱵᱚᱭ ᱴᱨᱤᱴ ᱟᱠᱟᱫ ᱵᱚᱱᱟ᱾ ᱚᱱᱮ ᱠᱚ ᱢᱮᱱᱟ, ᱵᱟ ᱢᱤᱫ ᱦᱚᱲᱮ ᱧᱟᱢ ᱠᱟᱱ ᱠᱷᱟᱱ, ᱢᱤᱴᱷᱟᱭ ᱧᱟᱢ ᱠᱷᱟᱱ, ᱩᱱᱤ ᱫᱚ ᱪᱩᱭᱤᱝᱜᱟᱢ ᱮᱢᱟᱭ ᱢᱮ᱾ ᱚᱱᱟᱜᱮ ᱛᱤᱱᱟᱹᱜ ᱵᱚ ᱛᱚᱜᱚᱡᱟ᱾ ᱛᱚᱵᱮ ᱱᱚᱣᱟ ᱢᱟᱹᱱ ᱟᱹᱣᱨᱤ ᱧᱟᱢ ᱵᱷᱳᱨ, ᱛᱚᱵᱮ ᱱᱚᱣᱟ ᱫᱚ ᱱᱟᱦᱟᱜ ᱛᱮᱦᱮᱧ ᱡᱟᱦᱟᱸ ᱢᱤᱪᱷᱤᱞ ᱛᱟᱦᱮᱸ ᱠᱟᱱᱟ, ᱨᱮᱞᱤ ᱛᱟᱦᱮᱸ ᱠᱟᱱᱟ, ᱱᱚᱣᱟ ᱫᱚ ᱟᱨ ᱵᱟᱹᱭ ᱵᱟᱹᱭ ᱛᱮ ᱢᱟᱨᱟᱝᱚᱜᱼᱟ ᱟᱨ ᱨᱟᱡᱽᱜᱟᱲ ᱵᱷᱳᱨ ᱪᱟᱞᱟᱜᱼᱟ᱾ ᱱᱚᱣᱟ ᱢᱤᱪᱷᱤᱞ ᱫᱚ ᱟᱹᱰᱤᱜᱟᱱ ᱦᱚᱲᱟᱜ ᱫᱟᱹᱵᱤ ᱤᱫᱤ ᱠᱟᱛᱮ ᱪᱟᱹᱞᱩ ᱟᱠᱟᱱᱟ᱾ ᱚᱱᱟ ᱫᱟᱹᱵᱤ ᱠᱚ ᱢᱩᱫᱽᱨᱮ 1 ᱱᱚᱢᱵᱚᱨ ᱨᱮ ᱵᱟ ᱯᱩᱭᱞᱩ ᱨᱮᱫᱚ ᱢᱮᱱᱟᱜᱼᱟ ᱥᱟᱱᱛᱟᱲᱤ ᱞᱮᱠᱷᱟ ᱥᱤᱫ ᱯᱟᱹᱨᱥᱤ ᱢᱟᱹᱱ ᱧᱟᱢ, ᱡᱟᱦᱟᱸ ᱠᱤ ᱳᱰᱤᱥᱟ ᱯᱚᱱᱚᱛ ᱱᱤᱛ ᱫᱷᱟᱹᱨᱤᱡ ᱛᱮᱦᱚᱸ ᱚᱱᱟ ᱢᱟᱹᱱ ᱵᱟᱭ ᱮᱢ ᱟᱠᱟᱣᱟᱫ ᱛᱮ, ᱟᱵᱚᱨᱤᱱ ᱡᱟᱦᱟᱸ ᱜᱮ ᱱᱟᱦᱟᱜ ᱚᱞ ᱪᱤᱠᱤ ᱢᱚᱵᱤᱞᱟᱭᱡᱟᱨ 2007 ᱨᱮ ᱵᱟᱦᱟᱞ ᱟᱠᱟᱫ ᱠᱚᱣᱟᱭ, ᱱᱤᱛ ᱫᱷᱟᱹᱨᱤᱡ ᱛᱮᱦᱚᱸ ᱩᱱᱠᱩ 3200 ᱠᱩᱲᱟᱹᱭ ᱛᱮᱠᱚ ᱠᱷᱟᱴᱟᱜ ᱠᱟᱱᱟ, ᱚᱠᱟ ᱠᱤ ᱟᱵᱚᱣᱟᱜ ᱱᱟᱞᱦᱟ ᱡᱚᱝ ᱠᱩᱲᱟᱹᱭ ᱠᱷᱚᱱᱟᱜ ᱦᱚᱸ ᱠᱚᱢ ᱜᱮᱭᱟ᱾ ᱚᱱᱟ ᱥᱟᱶᱛᱮ MLA teacher SS ᱱᱩᱠᱩ 2014 ᱥᱟᱞ ᱨᱮ ᱵᱟᱦᱟᱞ ᱟᱠᱟᱫ ᱠᱚᱣᱟᱭ, ᱩᱱᱠᱩ ᱦᱚᱸ ᱱᱤᱛ ᱫᱷᱟᱹᱨᱤᱡ ᱛᱮᱦᱚᱸ ᱵᱟᱠᱚ ᱨᱮᱜᱩᱞᱟᱨ ᱟᱠᱟᱱᱟ ᱟᱨ ᱩᱱᱠᱩᱣᱟᱜ ᱥᱚᱨᱠᱟᱨᱤ ᱦᱤᱥᱟᱹᱵ ᱛᱮ ᱩᱱᱠᱩ ᱫᱚ ᱢᱟᱱᱚᱛ ᱦᱚᱸ ᱵᱟᱠᱚ ᱧᱟᱢ ᱟᱠᱟᱫᱼᱟ᱾ ᱟᱨ ᱩᱱᱠᱩ ᱡᱮ ᱥᱚᱨᱠᱟᱨᱤ ᱚᱞᱪᱤᱠᱤ ᱢᱟᱪᱮᱫ ᱢᱮᱱᱛᱮ ᱢᱮᱛᱟ ᱠᱚ ᱠᱟᱱᱟᱭ, ᱩᱱᱠᱩ ᱢᱟᱪᱮᱫ ᱫᱚ ᱥᱟᱱᱛᱟᱲᱤ ᱛᱮ ᱯᱟᱲᱦᱟᱣ ᱨᱮᱭᱟᱜ ᱦᱚᱸ ᱫᱟᱣ ᱵᱟᱠᱚ ᱧᱟᱢᱮᱜᱼᱟ᱾ ᱟᱠᱚᱨᱮᱱ ᱦᱮᱰᱢᱟᱥᱴᱚᱨ ᱠᱚᱠᱚ ᱢᱮᱛᱟ ᱠᱚ ᱠᱟᱱᱟ, "ᱟᱯᱮ ᱫᱚ ᱩᱲᱤᱭᱟ ᱜᱮ ᱯᱟᱲᱦᱟᱣ ᱯᱮ᱾" ᱨᱮᱠᱚ ᱯᱟᱲᱦᱟᱣ ᱠᱚᱜ ᱠᱟᱱᱟ ᱪᱤᱠᱤᱛᱮ, ᱮᱱᱠᱷᱟᱱ ᱪᱤᱠᱤ ᱨᱮᱱᱟᱜ ᱪᱮᱫ ᱦᱚᱸ ᱢᱤᱫᱴᱟᱝ ᱦᱚᱠ ᱫᱚ ᱛᱟᱠᱚ ᱵᱟᱹᱱᱩᱜ ᱟᱱᱟ᱾ ᱚᱱᱟ ᱠᱷᱟᱹᱛᱤᱨ ᱛᱮᱜᱮ ᱱᱚᱰᱮ ᱞᱮ ᱦᱮᱡ ᱟᱠᱟᱱᱟ, ᱡᱮᱢᱚᱱ ᱱᱚᱣᱟ ᱠᱚ ᱟᱞᱮᱭᱟᱜ ᱦᱩᱭᱩᱜ ᱢᱟ ᱛᱟᱞᱮ ᱢᱮᱱᱛᱮ᱾ ᱟᱹᱰᱤ ᱜᱟᱱ ᱜᱟᱶᱛᱟ ᱯᱟᱦᱴᱟ ᱠᱷᱚᱱ ᱞᱮ ᱥᱮᱞᱮᱫ ᱟᱠᱟᱱᱟ᱾ ᱚᱱᱟ ᱞᱟᱹᱜᱤᱫ ᱛᱮ ᱡᱮᱢᱚᱱ ᱛᱮᱦᱮᱧ ᱱᱩᱱᱟᱹᱜ ᱫᱟᱜ ᱡᱟᱹᱯᱩᱫ ᱠᱚ ᱥᱟᱦᱟᱣ ᱠᱟᱛᱮ ᱨᱮᱦᱚᱸ ᱟᱞᱮ ᱞᱮ ᱦᱮᱡ ᱟᱠᱟᱱᱟ, ᱚᱱᱟ ᱠᱚ ᱛᱟᱞᱮ ᱯᱩᱨᱟᱹᱜ ᱢᱟ ᱢᱮᱱᱛᱮ᱾ ᱟᱜᱟᱢ ᱫᱤᱱ ᱨᱮ ᱥᱚᱨᱠᱟᱨ ᱵᱟᱭ ᱟᱸᱡᱚᱢᱟ, ᱪᱮᱫ ᱵᱤᱱ ᱢᱮᱱᱟ? ᱡᱩᱫᱤ ᱵᱟᱭ ᱟᱸᱡᱚᱢᱟ, ᱟᱞᱮ ᱱᱚᱰᱮ ᱠᱷᱚᱱ ᱵᱟᱞᱮ ᱵᱮᱨᱮᱫᱟ᱾ ᱱᱚᱣᱟ ᱡᱟᱭᱜᱟ ᱨᱮ ᱡᱟᱦᱟᱸ ᱦᱤᱞᱳᱜ ᱟᱞᱮᱭᱟᱜ ᱟᱸᱥ ᱯᱩᱨᱟᱹᱜᱼᱟ, ᱤᱱᱟᱹ ᱦᱤᱞᱳᱜ ᱩᱛᱟᱹᱨ ᱱᱚᱣᱟ ᱡᱟᱭᱜᱟ ᱞᱮ ᱟᱲᱟᱜᱟ, ᱟᱨ ᱵᱟᱝᱠᱷᱟᱱ ᱫᱚ ᱱᱚᱣᱟ ᱡᱟᱭᱜᱟ ᱠᱷᱚᱱ ᱜᱮ ᱵᱟᱞᱮ ᱥᱟᱦᱟᱜᱼᱟ᱾ ᱱᱩᱠᱩᱣᱟᱜ ᱨᱚᱲ ᱠᱷᱚᱱᱟᱜ ᱡᱟᱦᱟᱱᱟᱜ ᱵᱟᱲᱟᱭᱮᱱᱟ, ᱡᱟᱦᱟᱸ ᱛᱤᱱᱟᱹᱜ ᱜᱮ ᱫᱟᱹᱵᱤ ᱱᱟᱦᱟᱜ ᱠᱚ ᱮᱢ ᱟᱠᱟᱫ, ᱚᱱᱟ ᱫᱟᱹᱵᱤ ᱡᱩᱫᱤ ᱵᱟᱝ ᱯᱩᱨᱟᱹᱜᱼᱟ, ᱢᱮᱱᱠᱷᱟᱱ ᱜᱚᱬᱚ ᱫᱷᱟᱨᱱᱟ ᱠᱚ ᱫᱩᱲᱩᱵᱼᱟ᱾ ᱜᱚᱬᱚ ᱫᱷᱟᱨᱱᱟ ᱢᱮᱱ ᱫᱚ ᱱᱟᱦᱟᱜ ᱱᱚᱣᱟ ᱠᱚᱞᱮᱠᱴᱚᱨ ᱚᱯᱷᱤᱥ ᱥᱟᱢᱱᱟ ᱨᱮᱠᱚ ᱫᱩᱲᱩᱵᱼᱟ ᱟᱨ ᱱᱚᱰᱮ ᱠᱷᱚᱱᱟᱜ ᱜᱮ ᱵᱟᱠᱚ ᱵᱮᱨᱮᱫᱼᱟ᱾ ᱛᱮᱦᱮᱧ ᱫᱚ ᱱᱟᱦᱟᱜ ᱠᱚᱢ ᱜᱮ ᱱᱟᱦᱟᱜ ᱠᱚ ᱦᱮᱡ ᱟᱠᱟᱱᱟ, ᱱᱚᱣᱟ ᱠᱷᱚᱱᱟᱜ ᱟᱨ ᱵᱟᱹᱲᱛᱤᱱᱟᱜ ᱠᱚ ᱮᱢ ᱦᱤᱡᱩᱜᱼᱟ ᱱᱟᱦᱟᱜ᱾ ᱤᱠᱷᱟᱹᱱ ᱱᱚᱣᱟ ᱢᱟᱲᱟᱝ ᱫᱚ ᱟᱭᱢᱟ ᱫᱷᱟᱣ ᱜᱮ ᱱᱟᱦᱟᱜ ᱫᱟᱹᱵᱤ ᱫᱚᱠᱚ ᱮᱢ ᱞᱮᱫ ᱛᱟᱦᱮᱸᱫ᱾ ᱚᱱᱟ ᱫᱟᱹᱵᱤ ᱫᱚ ᱤᱠᱷᱟᱹᱱ ᱥᱚᱨᱠᱟᱨ ᱫᱚ ᱵᱟᱭ ᱢᱟᱱᱟᱣ ᱵᱟᱛᱟᱣᱮᱫ ᱛᱟᱵᱚᱱᱟ᱾ ᱪᱮᱫ ᱠᱷᱟᱹᱛᱤᱨ ᱵᱟᱭ ᱢᱟᱱᱟᱣ ᱵᱟᱛᱟᱣᱮᱫᱼᱟ? ᱚᱞᱪᱤᱠᱤ ᱢᱟ 22 ᱰᱤᱥᱮᱢᱵᱚᱨ 2003 ᱨᱮ ᱢᱟᱱᱚᱛ ᱧᱟᱢ ᱟᱠᱟᱫᱼᱟ᱾ ᱱᱤᱛ ᱫᱷᱟᱹᱵᱤᱡ ᱛᱮ ᱱᱚᱣᱟ ᱚᱞᱪᱤᱠᱤ ᱨᱤᱱ ᱢᱟᱪᱮᱫ ᱦᱚᱸ ᱵᱟᱭ ᱵᱟᱦᱟᱞ ᱟᱠᱟᱫ ᱠᱚᱣᱟ ᱱᱚᱣᱟ ᱩᱲᱤᱥᱥᱟ ᱨᱮ᱾ ᱥᱮ ᱟᱨ ᱟᱵᱚ ᱚᱞᱪᱤᱠᱤ ᱤᱫᱤ ᱠᱟᱛᱮ ᱜᱮ ᱪᱮᱫ ᱦᱚᱸ ᱚᱱᱠᱟ ᱢᱤᱫᱴᱤᱡ ᱠᱟᱨᱡᱚ ᱚᱱᱩᱥᱴᱷᱟᱱ ᱪᱮᱫ ᱦᱚᱸ ᱵᱟᱭ ᱦᱟᱛᱟᱣ ᱟᱠᱟᱫᱼᱟ᱾ ᱪᱮᱫ ᱠᱷᱟᱹᱛᱤᱨ? ᱚᱞᱪᱤᱠᱤ ᱫᱚ ᱪᱮᱫ ᱵᱟᱹᱲᱤᱡ ᱜᱮᱭᱟ? ᱥᱮ ᱚᱞᱪᱤᱠᱤ ᱫᱚ ᱪᱮᱫ ᱥᱚᱨᱠᱟᱨ ᱵᱟᱭ ᱧᱮᱞ ᱧᱟᱢᱮᱫᱼᱟ? ᱢᱟ ᱛᱚᱵᱮ ᱠᱮᱢᱮᱨᱟᱢᱮᱱ ᱢᱟᱱᱰᱤ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱢᱚᱭᱩᱨᱵᱷᱚᱸᱡᱽ ᱠᱷᱚᱱ ᱴᱨᱟᱭᱤᱵᱽ ᱴᱤᱵᱷᱤ᱾